ᱫᱚ ᱦᱩᱭᱩᱜ ᱠᱟᱱᱟ ᱫᱤᱥᱚᱢ ᱥᱚᱨᱦᱟᱭ᱾ ᱮᱛᱚᱦᱚᱵ ᱢᱟᱲᱟᱝ ᱨᱮ ᱡᱟᱦᱟᱸ ᱢᱩᱠᱷᱭᱚ ᱚᱛᱤᱛᱷᱤ ᱦᱤᱥᱟᱹᱵ ᱛᱮ ᱢᱮᱱᱟᱜ ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱮᱫᱼᱟ ᱞᱤᱧ ᱡᱮ ᱱᱟᱯᱟᱭ ᱠᱚᱨᱮ ᱜᱮ ᱢᱮᱱᱟᱜ ᱯᱮᱭᱟ᱾ ᱛᱚᱵᱮ ᱛᱮᱦᱮᱧ ᱱᱟᱜ ᱟᱹᱞᱤᱧ ᱱᱩᱭ ᱡᱚᱴᱟᱣ ᱠᱚᱲᱟ ᱥᱟᱶ ᱱᱟᱜ ᱯᱷᱩᱴᱵᱚᱞ ᱮᱱᱮᱡ ᱧᱮᱞ ᱱᱟᱦᱟᱜ ᱞᱤᱧ ᱥᱮᱱᱚᱜ ᱠᱟᱱᱟ ᱦᱮᱸᱥᱟᱹᱲᱤ ᱟᱹᱛᱩ, ᱡᱟᱦᱟᱸ ᱪᱮ ᱱᱟᱜ ᱛᱤᱨᱤᱝ ᱵᱞᱚᱠ ᱨᱮ ᱱᱟᱦᱟᱜ ᱢᱮᱱᱟᱜᱼᱟ, ᱟᱨ ᱚᱱᱟ ᱫᱚ ᱢᱚᱭᱩᱨᱵᱷᱚᱸᱡᱽ ᱰᱤᱥᱴᱨᱤᱠ, ᱳᱰᱤᱥᱟ ᱱᱟᱦᱟᱜ ᱯᱟᱲᱟᱜ ᱠᱟᱱᱟ᱾ ᱛᱚ ᱚᱸᱰᱮ ᱜᱮ ᱱᱟᱦᱟᱜ ᱞᱤᱧ ᱥᱮᱱᱚᱜ ᱠᱟᱱᱟ ᱱᱤᱛᱚᱜ ᱱᱟᱦᱟᱜ, ᱟᱨ ᱚᱸᱰᱮ ᱜᱮ ᱱᱟᱦᱟᱜ ᱵᱚᱱ ᱧᱮᱞᱟ ᱡᱮ ᱚᱠᱟ ᱞᱮᱠᱟ ᱱᱟᱦᱟᱜ ᱠᱚ ᱵᱷᱤᱲ ᱠᱟᱱᱟ, ᱚᱠᱟ ᱞᱮᱠᱟ ᱱᱟᱦᱟᱜ ᱵᱟᱝ ᱜᱮ ᱱᱟᱦᱟᱜ, ᱦᱮᱸ ᱥᱮ᱾ ᱟᱨ ᱱᱚᱣᱟ ᱫᱚ ᱱᱟᱦᱟᱜ ᱢᱟᱱᱮ ᱠᱩᱱᱟᱹᱢᱤ ᱥᱚᱦᱨᱟᱭ ᱱᱟᱦᱟᱜ ᱠᱚ ᱫᱚᱦᱚ ᱟᱠᱟᱫᱼᱟ ᱯᱷᱩᱴᱵᱚᱞ ᱮᱱᱮᱡ ᱫᱚ, ᱟᱨ ᱮᱦᱚᱵ ᱦᱤᱞᱳᱜ ᱫᱚ ᱱᱟᱦᱟᱜ ᱠᱷᱩᱱᱴᱟᱹᱣ ᱱᱟᱦᱟᱜ ᱠᱚ ᱫᱚᱦᱚ ᱞᱟᱜᱼᱟ ᱱᱟᱦᱟᱜ, ᱟᱨ ᱱᱤᱛᱚᱜ ᱫᱚ ᱱᱟᱦᱟᱜ ᱢᱟᱱᱮ ᱯᱷᱩᱴᱵᱚᱞ ᱮᱱᱮᱡ᱾ ᱰᱟᱠᱛᱟᱨ ᱢᱚᱦᱳᱫᱚᱭ ᱟᱵᱚᱨᱮᱱ ᱵᱚᱞ ᱢᱮᱱᱟᱭᱟ, ᱠᱤᱱᱛᱩ ᱠᱟᱴᱟᱨ ᱜᱮ ᱵᱚᱞ ᱢᱮᱱᱟᱭᱟ, ᱜᱟᱞᱟᱛ ᱯᱟᱥ ᱫᱮᱛᱮ ᱦᱩᱭᱮ ᱱᱟᱞᱩᱯᱩᱢ ᱯᱞᱮᱭᱟᱨ ᱛᱟᱨ ᱜᱮ ᱵᱚᱞ ᱢᱮᱱᱟᱜᱼᱟ, 7 ᱱᱚᱢᱵᱚᱨ ᱯᱞᱮᱭᱟᱨ ᱵᱚᱞ ᱠᱤᱱ ᱮᱢᱟ ᱠᱟᱱᱟ, ᱠᱩᱨᱩᱢᱩᱴᱩ ᱠᱤᱱ ᱪᱷᱩᱴᱟᱹᱣ ᱠᱟᱱᱟ, ᱡᱟᱦᱟᱸ ᱞᱮᱠᱟ ᱯᱟᱞᱴᱤ ᱢᱟᱨᱟᱣ ᱥᱚᱴᱷᱤᱠ ᱞᱮᱫᱟ ᱠᱤᱱ, ᱞᱮᱠᱤᱱ ᱜᱳᱞᱠᱤ ᱫᱚ ᱵᱟᱦᱟᱨ᱾ ᱟᱹᱰᱤ ᱱᱟᱯᱟᱭ ᱱᱤᱛᱚᱜ ᱵᱚᱞ ᱮᱱᱮᱡ ᱵᱚᱱ ᱧᱮᱞ ᱫᱟᱲᱮᱭᱟᱜ ᱠᱟᱱᱟ᱾ ᱱᱚᱣᱟ ᱫᱚ 2022 ᱨᱮᱭᱟᱜ ᱢᱮᱱ ᱟᱹᱰᱤ ᱪᱷᱩᱯ ᱠᱟᱛᱮ ᱜᱚᱞᱤ ᱥᱟᱵ ᱠᱟᱛᱮ ᱥᱟᱢᱵᱲᱟᱣ ᱠᱟᱛᱮ ᱵᱚᱞᱮ ᱨᱩᱣᱟᱹᱲ ᱠᱟᱫᱮᱭᱟ᱾ ᱟᱹᱰᱤ ᱱᱟᱯᱟᱭ, ᱟᱹᱰᱤ ᱰᱮᱧᱡᱟᱨ ᱡᱳᱱ ᱨᱮ ᱛᱟᱦᱮᱸ ᱠᱟᱱᱟᱭ᱾ ᱵᱚᱦᱩᱛ ᱥᱟᱱᱫᱟᱨ ᱨᱩᱢ ᱪᱟᱞᱩ ᱠᱟᱱᱟ, ᱟᱵᱤ ᱛᱚᱠᱷᱚᱱ ᱜᱳᱞ ᱜᱳᱯᱚᱞ ᱟᱠᱚ ᱟᱹᱣᱨᱤ ᱵᱟᱣᱟ᱾ ᱱᱚᱣᱟ ᱫᱚ ᱞᱩᱯᱩᱝ ᱯᱞᱮᱭᱟᱨ ᱛᱟᱨ ᱜᱮ ᱵᱚᱞ ᱢᱮᱱᱟᱜᱼᱟ, 7 ᱱᱚᱢᱵᱚᱨ ᱯᱞᱮᱭᱟᱨ ᱛᱟᱨ ᱵᱚᱞ ᱪᱟᱞᱟᱜ ᱠᱤᱪᱠᱮ ᱛᱮ ᱱᱟ ᱠᱩᱨᱩᱢᱩᱴᱩ ᱛᱟ ᱠᱟᱞᱮ ᱫᱩ ᱛᱟᱨ ᱠᱤᱱ ᱵᱟᱭ ᱞᱮᱸᱜᱟ ᱠᱟᱴᱟ ᱛᱮ ᱡᱟ ᱠᱚ ᱢᱮᱱᱟ ᱥᱩᱴᱤᱞ ᱨᱟᱠᱮᱱ ᱟᱠᱤᱱ 2 ᱱᱚᱢᱵᱚᱨ ᱯᱞᱮᱭᱟᱨ ᱠᱤᱱ ᱵᱟᱭ ᱛᱮ ᱠᱟᱱᱟ ᱟᱨ ᱤᱱᱟᱹ ᱵᱮᱴᱟ ᱫᱟᱹᱭ ᱛᱮ ᱪᱤᱠᱟ ᱱᱟ ᱢᱟᱱᱮ ᱠᱟᱞᱮ ᱠᱟᱡᱤ ᱫᱮᱱ ᱯᱟ ᱵᱟᱣᱩᱱᱰᱟᱨᱤ ᱥᱮ ᱵᱟᱦᱟᱨ᱾ ᱟᱭᱳᱡᱚᱱ ᱫᱚ ᱱᱚᱣᱟ ᱫᱚ ᱦᱩᱭᱩᱜ ᱠᱟᱱᱟ ᱫᱤᱥᱚᱢ ᱥᱚᱨᱦᱟᱭ᱾ ᱦᱤᱡᱩᱜ ᱥᱮᱨᱢᱟ ᱫᱚ ᱱᱚᱣᱟ ᱫᱤᱥᱚᱢ ᱥᱚᱨᱦᱟᱭ ᱨᱮᱭᱟᱜ ᱥᱤᱞᱵᱷᱟᱨ ᱡᱩᱵᱽᱞᱤ ᱢᱮᱱᱟᱜᱼᱟ᱾ ᱚᱱᱟ ᱪᱤᱠᱟᱹ ᱡᱟᱦᱟᱸ ᱠᱚ ᱦᱮᱡ ᱟᱠᱟᱱᱟ ᱧᱮᱧᱮᱞ ᱵᱚᱭᱦᱟ ᱠᱚ, ᱵᱩᱦᱤᱱ ᱠᱚ, ᱦᱤᱡᱩᱜ ᱥᱮᱨᱢᱟ ᱫᱚ ᱱᱮᱥ ᱠᱷᱚᱱᱟᱜ ᱟᱨᱦᱚᱸ ᱱᱟᱯᱟᱭ, ᱟᱨᱦᱚᱸ ᱵᱮᱥ ᱵᱮᱥ ᱦᱩᱭᱩᱜᱼᱟ ᱢᱮᱱᱛᱮ ᱞᱮ ᱟᱥᱟᱭᱮᱫᱼᱟ᱾ ᱟᱞᱮᱭᱟᱜ ᱟᱥᱟ ᱟᱯᱮ ᱴᱷᱮᱱ ᱜᱮᱞᱮ ᱨᱤᱠᱩᱭᱮᱥᱴ ᱞᱮ ᱫᱚᱦᱚᱭᱟ, ᱟᱯᱮ ᱚᱱᱟ ᱟᱥᱟ ᱛᱮᱫ ᱟᱯᱮ ᱜᱮᱯᱮ ᱯᱩᱨᱚᱱᱟ᱾ ᱟᱹᱰᱤ ᱱᱟᱯᱟᱭ᱾ ᱵᱟᱹᱭ ᱵᱟᱹᱭ ᱛᱮ ᱱᱚᱣᱟ ᱯᱷᱤᱞᱰ ᱦᱚᱸ ᱩᱭᱦᱟᱹᱨᱮᱜᱼᱟ ᱞᱮ, ᱟᱨᱦᱚᱸ ᱠᱤᱪᱷᱩ ᱵᱚᱨᱥᱚ ᱯᱚᱨᱮ ᱫᱚ ᱱᱚᱣᱟ ᱜᱚᱰᱟ ᱨᱮᱫᱚ ᱰᱮ ᱱᱟᱭᱤᱴ ᱢᱮᱪ ᱨᱮᱭᱟᱜ ᱞᱮ ᱟᱭᱳᱡᱚᱱᱟ᱾ ᱚᱱᱟ ᱪᱤᱠᱟᱹ ᱥᱟᱱᱟᱢ ᱠᱷᱮᱞ ᱡᱟᱦᱟᱸ ᱞᱮᱠᱟ ᱢᱟᱱᱮ ᱮᱯᱮᱠ ᱦᱩᱭᱩᱜ ᱠᱟᱱᱟ, ᱛᱤᱨᱠᱟ ᱫᱤᱵᱚᱥ ᱠᱟᱱᱟ, ᱢᱮᱱᱠᱷᱟᱱ ᱫᱚ ᱱᱤᱛᱚᱜ ᱫᱷᱟᱹᱨᱤᱡ ᱛᱮ ᱥᱚᱯᱷᱚᱞᱛᱟ ᱫᱚ ᱵᱟᱠᱚ ᱧᱟᱢ ᱟᱠᱟᱫᱼᱟ᱾ ᱟᱹᱰᱤ ᱡᱳᱨᱥᱳᱨ ᱯᱨᱚᱭᱟᱥ ᱨᱮ ᱛᱟᱞᱤ ᱯᱩᱨᱩᱥ ᱠᱟᱱᱟ᱾ ᱟᱹᱰᱤ ᱱᱟᱯᱟᱭ ᱤᱫᱤ ᱟᱠᱟᱫᱮᱭᱟᱭ᱾ ᱟᱹᱰᱤ ᱥᱩᱱᱫᱚᱨ ᱯᱟᱥ᱾ ᱟᱨᱦᱚᱸ ᱢᱤᱫᱴᱮᱡ ᱜᱳᱞ ᱨᱮᱭᱟᱜ ᱪᱟᱱᱥ ᱢᱮᱱᱟᱜᱼᱟ᱾ ᱧᱮᱞ ᱧᱮᱞ ᱛᱮᱜᱮ ᱟᱠᱚᱣᱟᱜ ᱥᱚᱯᱷᱚᱞᱛᱟ ᱫᱚ ᱠᱷᱟᱹᱞᱤ ᱟᱠᱚᱣᱟᱜ ᱛᱤ ᱨᱮᱜᱮ ᱢᱮᱱᱟᱜᱼᱟ᱾ ᱡᱟᱦᱟᱸ ᱞᱮᱠᱟ ᱢᱮᱱᱟᱜᱼᱟ, ᱡᱟᱦᱟᱸᱭ ᱡᱟᱦᱟᱸ ᱯᱷᱟᱭᱱᱟᱞ ᱨᱮ ᱯᱨᱟᱭᱤᱡᱽ, ᱯᱷᱟᱨᱥᱴ ᱯᱨᱟᱭᱤᱡᱽ ᱧᱟᱢ ᱞᱟᱹᱜᱤᱫ ᱦᱚᱠᱫᱟᱨ ᱠᱷᱚᱱᱟᱜ ᱠᱚ ᱵᱚᱧᱪᱤᱛᱚᱜᱼᱟ᱾ ᱥᱚᱢᱚᱭ 1 ᱢᱤᱱᱤᱴ, 2 ᱢᱤᱱᱤᱴ ᱵᱷᱤᱛᱤᱨ ᱨᱮᱜᱮ ᱚᱱᱟᱨᱮ ᱪᱮᱫ ᱪᱤᱠᱟᱹᱜᱼᱟ ᱵᱟᱭ ᱵᱩᱡᱷᱟᱹᱜᱚᱜᱼᱟ᱾ ᱚᱱᱟ ᱪᱤᱠᱟᱹ ᱧᱮᱧᱮᱞ ᱵᱚᱭᱦᱟ ᱠᱚ ᱡᱚᱛᱚ ᱦᱚᱲ ᱴᱷᱮᱱ ᱠᱚ ᱧᱮᱞᱟ, ᱠᱷᱟᱹᱞᱤ ᱱᱤᱛᱚᱜ ᱥᱚᱢᱚᱭ ᱨᱮ ᱚᱯᱮᱠᱠᱷᱟ ᱨᱮ ᱢᱮᱱᱟᱜ ᱟᱠᱟᱫ ᱵᱚᱱᱟ᱾ ᱟᱨᱦᱚᱸ ᱢᱤᱫᱴᱤᱡ ᱪᱟᱱᱥ ᱢᱮᱱᱟᱜᱼᱟ ᱱᱤᱛᱚᱜ ᱞᱩᱯᱩᱝ ᱯᱟᱦᱴᱟ ᱠᱷᱚᱱᱟᱜ᱾ ᱟᱠᱚᱨᱮᱱ ᱯᱞᱮᱭᱟᱨ ᱜᱮ, ᱯᱮᱭᱟ ᱯᱮᱭᱟ ᱯᱞᱮᱭᱟᱨ ᱟᱠᱚᱨᱮᱱ ᱜᱮ ᱢᱮᱱᱟᱜ ᱟᱠᱟᱫ ᱠᱚᱣᱟ᱾ ᱢᱮᱱᱠᱷᱟᱱ ᱫᱚ ᱟᱹᱰᱤ ᱱᱟᱯᱟᱭ ᱱᱤᱛᱚᱜ ᱧᱮᱞ ᱧᱮᱞ ᱛᱮᱜᱮ ᱠᱚ ᱟᱨ ᱢᱤᱫᱴᱤᱡ ᱜᱳᱞ ᱨᱮᱭᱟᱜ ᱪᱟᱱᱥ ᱨᱮ ᱧᱮᱞ ᱧᱮᱞ ᱛᱮᱜᱮ ᱚᱱᱟ ᱜᱳᱞ ᱦᱚᱸ ᱟᱠᱚᱣᱟᱜ ᱥᱚᱯᱷᱚᱞᱛᱟ ᱢᱟᱱᱮ ᱟᱠᱚᱣᱟᱜ ᱛᱤ ᱨᱮᱜᱮ ᱢᱮᱱᱟᱜᱼᱟ᱾ ᱢᱮᱱ ᱞᱮᱠᱷᱟᱱ ᱵᱟᱭ ᱵᱷᱩᱞᱚᱜᱼᱟ᱾ ᱧᱮᱞ ᱧᱮᱞ ᱛᱮᱜᱮ ᱟᱹᱰᱤ ᱥᱚᱯᱷᱚᱞᱛᱟ ᱫᱚ ᱟᱠᱚ ᱫᱚ ᱵᱚᱞ ᱢᱮᱱᱟᱭᱟ᱾ ᱮᱱᱮ ᱫᱚ ᱟᱹᱠᱤᱱ ᱠᱟᱴᱟ ᱨᱮᱜᱮ ᱵᱚᱞ ᱢᱮᱱᱟᱭᱟ, ᱵᱚᱞ ᱥᱟᱱᱫᱟᱨ ᱯᱟᱥ᱾ ᱟᱹᱠᱤᱱ ᱢᱤᱫᱴᱮᱡ ᱪᱤᱛᱨᱤ ᱜᱮᱞᱮ ᱮᱢᱟ ᱯᱮ ᱠᱟᱱᱟ᱾ ᱟᱹᱰᱤ ᱱᱟᱭ ᱜᱮ ᱱᱟᱯᱟᱭ ᱜᱮ ᱦᱤᱡᱩᱜ ᱥᱮᱨᱢᱟ ᱦᱚᱸ ᱱᱚᱝᱠᱟ ᱜᱮ ᱟᱯᱮᱭᱟᱜ ᱪᱮᱥᱴᱟ ᱟᱨ ᱟᱯᱮᱭᱟᱜ ᱯᱟᱨᱯᱷᱚᱨᱢᱮᱱᱥ ᱱᱚᱝᱠᱟ ᱜᱮ ᱛᱟᱦᱮᱱ ᱢᱟ᱾ ᱦᱚᱸ᱾ ᱚᱱᱟ ᱣᱤᱱᱟᱨ ᱯᱨᱟᱭᱤᱡᱽ, ᱡᱟᱦᱟᱸ ᱪᱟᱢᱯᱤᱭᱟᱱ ᱥᱚᱨᱮᱥ ᱯᱨᱟᱭᱤᱡᱽ ᱫᱚ ᱟᱵᱚ ᱱᱚᱣᱟ ᱚᱨᱜᱟᱱᱟᱭᱡᱟᱨ ᱨᱤᱱᱤᱡ ᱢᱩᱠᱷᱭᱚ ᱦᱚᱲ, ᱡᱟᱦᱟᱸ ᱟᱵᱚ ᱱᱚᱣᱟ ᱚᱨᱜᱟᱱᱟᱭᱡᱟᱨ ᱨᱤᱱᱤᱡ ᱢᱩᱠᱷᱭᱚ ᱚᱛᱤᱛᱷᱤ ᱫᱚ ᱵᱟᱝ ᱠᱟᱱᱟᱭ, ᱱᱩᱭ ᱫᱚ ᱚᱨᱜᱟᱱᱟᱭᱡᱟᱨ ᱠᱟᱱᱟᱭ᱾ ᱚᱱᱟ ᱪᱤᱠᱟᱹ ᱩᱱᱤ ᱪᱟᱞᱟᱭ, ᱱᱩᱭᱟᱜ ᱧᱩᱛᱩᱢ ᱫᱚ ᱦᱩᱭᱩᱜ ᱠᱟᱱᱟ ᱫᱮᱵᱽᱨᱟᱡᱽ ᱯᱟᱞᱤᱭᱟ᱾ ᱟᱹᱰᱤ ᱱᱟᱭ ᱜᱮ ᱱᱟᱯᱟᱭ ᱜᱮ, ᱟᱹᱰᱤ ᱨᱟᱹᱥᱠᱟᱹ ᱜᱮ ᱟᱯᱮ ᱠᱚᱣᱟᱜ ᱥᱮᱞᱮᱫ ᱛᱮᱦᱮᱧ᱾ ᱱᱚᱣᱟ ᱫᱤᱥᱚᱢ ᱦᱚᱲ ᱠᱚ ᱧᱮᱞ ᱠᱮᱜᱼᱟ, ᱥᱮ ᱮᱱᱮᱡ ᱠᱚ ᱧᱮᱞ ᱠᱮᱜᱼᱟ, ᱨᱟᱹᱥᱠᱟᱹ ᱠᱚ ᱵᱩᱡᱷᱟᱹᱣ ᱠᱮᱜᱼᱟ᱾ ᱚᱱᱟ ᱦᱤᱥᱟᱹᱵ ᱛᱮ ᱟᱵᱚ ᱮᱱᱮᱡ ᱟᱹᱰᱤ ᱫᱩᱠ ᱜᱮ, ᱚᱱᱟ ᱦᱤᱥᱟᱹᱵ ᱛᱮ ᱟᱹᱵᱤᱱᱟᱜ ᱛᱮᱦᱮᱧ ᱱᱚᱣᱟ ᱦᱮᱞᱳ᱾ ᱟᱪᱪᱷᱟ᱾ ᱮᱦᱚᱵ ᱨᱮ ᱟᱹᱵᱤᱱ ᱚᱱᱟ ᱟᱹᱰᱤ ᱟᱹᱰᱤ ᱫᱷᱚᱱᱭᱚᱵᱟᱫ᱾ ᱟᱨ ᱢᱤᱫᱴᱤᱡ ᱠᱟᱹᱴᱤᱡ ᱫᱷᱟᱨᱟ ᱟᱹᱞᱤᱧ ᱢᱤᱫᱴᱤᱡ ᱠᱩᱞᱤ ᱧᱚᱜ ᱵᱤᱱᱟ᱾ ᱟᱨᱦᱚᱸ ᱟᱹᱵᱤᱱ ᱫᱤᱥᱚᱢ ᱜᱚᱴᱟ ᱵᱤᱱ ᱫᱟᱬᱟᱱ ᱠᱟᱱᱟ, ᱫᱤᱥᱚᱢ ᱜᱚᱴᱟ ᱨᱮ ᱵᱚᱞ ᱮᱱᱮᱡ ᱵᱤᱱ ᱮᱱᱮᱡ ᱠᱟᱱᱟ, ᱚᱱᱟ ᱠᱚᱨᱮ ᱱᱤᱭᱚᱢ ᱠᱟᱹᱱᱩᱱ ᱟᱨ ᱟᱞᱮ ᱱᱚᱰᱮ ᱱᱤᱭᱚᱢ ᱠᱟᱹᱱᱩᱱ ᱵᱤᱥᱚᱭ ᱛᱮ ᱟᱨᱦᱚᱸ ᱪᱮᱫ ᱵᱤᱱ ᱢᱤᱫᱴᱤᱡ ᱟᱹᱵᱤᱱᱟᱜ ᱦᱤᱥᱟᱹᱵ ᱛᱮ ᱵᱤᱜᱚᱛᱚ